ᱨᱟᱵᱟ, ᱳᱨᱤ ᱠᱟᱨᱟᱵᱟ ᱪᱟᱱᱫᱟ ᱨᱟᱵᱟ ᱨᱟᱵᱟ, ᱨᱮᱡᱟᱞ ᱯᱮ ᱵᱟᱹᱲᱤᱡᱟ, ᱨᱮᱡᱟᱞ ᱯᱮ ᱵᱟᱹᱲᱤᱡᱟ, ᱨᱮᱡᱟᱞ ᱯᱮ ᱵᱟᱹᱲᱤᱡᱟ, ᱨᱤ ᱠᱟᱨᱟᱵᱟ ᱪᱟᱱᱫᱟ ᱨᱟᱵᱟ ᱨᱟᱵᱟ ᱨᱟᱵᱟ, ᱳᱨᱤ ᱠᱟᱨᱟᱵᱟ ᱪᱟᱱᱫᱟ ᱨᱟᱵᱟ ᱨᱟᱵᱟ ᱨᱟᱵᱟ, ᱳ ᱠᱟᱨᱟᱵᱟ ᱠᱟᱨᱟᱵᱟ, ᱳᱨᱤ ᱠᱟᱨᱟᱵᱟ ᱪᱟᱱᱫᱟ ᱨᱟᱵᱟ ᱨᱟᱵᱟ ᱨᱟᱵᱟ, ᱨᱮᱡᱟᱞ ᱯᱮ ᱵᱟᱹᱲᱤᱡᱟ, ᱡᱚᱵᱟᱱ, ᱡᱚᱵᱟᱱ ᱟᱸᱡᱚᱢ ᱥᱟᱱᱟᱭᱮᱫᱤᱧᱟ᱾ ᱨᱮᱡᱟᱞ ᱯᱮ ᱵᱟᱹᱲᱤᱡᱟ᱾ ᱳᱨᱤ ᱠᱟᱨᱟᱵᱟ ᱪᱟᱱᱫᱟ ᱨᱟᱵᱟ ᱨᱟᱵᱟ᱾ ᱨᱮᱡᱟᱞ ᱯᱮ ᱵᱟᱹᱲᱤᱡᱟ᱾ ᱨᱮᱡᱟᱞ ᱯᱮ ᱵᱟᱹᱲᱤᱡᱟ᱾ ᱳᱨᱤ ᱠᱟᱨᱟᱵᱟ ᱪᱟᱱᱫᱟ ᱨᱟᱵᱟ ᱨᱟᱵᱟ ᱨᱟᱵᱟ᱾ ᱳ ᱪᱟᱨᱟᱵᱟ᱾ ᱳᱨᱤ ᱠᱟᱨᱟᱵᱟ ᱪᱟᱱᱫᱟ ᱨᱟᱵᱟ ᱨᱟᱵᱟ ᱨᱟᱵᱟ᱾ Thank you, Holy Spirit. Thank you, Holy Ghost. ᱢᱟ ᱞᱟᱹᱭ ᱯᱮ᱾ ᱮᱰᱢᱤᱴ ᱠᱟᱨᱰ ᱨᱮ 664 ᱟᱯᱮ ᱯᱮ ᱦᱩᱭ ᱦᱚᱪᱚ ᱟᱠᱟᱫ ᱛᱟᱭᱟ? ᱦᱮᱸ᱾ ᱪᱮᱫᱟᱜ? ᱨᱮᱡᱟᱞᱴ ᱵᱟᱹᱲᱤᱡ ᱜᱮᱭᱟ᱾ ᱦᱮᱸ᱾ ᱟᱨ ᱱᱩᱭ ᱜᱤᱫᱽᱨᱟᱹ ᱟᱞᱮ ᱥᱮᱫ ᱞᱮ ᱟᱹᱜᱩᱭᱟ᱾ ᱟᱨ ᱯᱨᱚᱵᱷᱩ ᱨᱮ ᱛᱟᱦᱮᱱ ᱠᱷᱟᱱ ᱨᱮᱡᱟᱞᱴ ᱵᱟᱹᱲᱤᱡᱚᱜ ᱛᱟᱭᱟ? ᱦᱮᱸ? ᱦᱮᱸ? ᱞᱚᱠᱰᱟᱣᱩᱱ ᱥᱚᱢᱚᱭ ᱦᱚᱸ ᱟᱞᱮ ᱜᱮ ᱥᱠᱩᱞ ᱨᱮ ᱵᱟᱝ ᱞᱟᱦᱟ ᱦᱚᱪᱚ ᱞᱟᱹᱜᱤᱫ ᱞᱮ ᱦᱩᱭ ᱦᱚᱪᱚ ᱠᱟᱜᱼᱟ᱾ ᱞᱚᱠᱰᱟᱣᱩᱱ ᱦᱚᱸ ᱟᱯᱮᱭᱟᱜ ᱠᱟᱱᱟ? ᱦᱮᱸ᱾ ᱦᱮᱸ? ᱦᱮᱸ᱾ ᱟᱨ ᱠᱳᱨᱳᱱᱟ ᱚᱠᱚᱭᱟᱜ ᱠᱟᱱᱟ? ᱟᱞᱮᱭᱟᱜ᱾ ᱠᱳᱨᱳᱱᱟ ᱟᱯᱮᱭᱟᱜ ᱠᱟᱱᱟ? ᱦᱮᱸ, ᱚᱱᱮ ᱵᱷᱮᱠᱥᱤᱱ ᱠᱚ ᱦᱟᱛᱟᱣ ᱠᱟᱜᱼᱟ, ᱚᱱᱟ ᱫᱚ ᱟᱞᱮᱭᱟᱜ ᱠᱟᱱᱟ᱾ ᱵᱷᱮᱠᱥᱤᱱ ᱫᱚ ᱟᱯᱮᱭᱟᱜ ᱠᱟᱱᱟ? ᱦᱮᱸ, 666 ᱢᱮᱱᱟᱜᱼᱟ ᱚᱱᱟ ᱵᱷᱮᱠᱥᱤᱱ ᱨᱮ᱾ ᱦᱮᱸ᱾ ᱵᱷᱮᱠᱥᱤᱱ ᱨᱮ 666 ᱢᱮᱱᱟᱜᱼᱟ? ᱦᱮᱸ᱾ ᱚᱱᱟ ᱫᱚ ᱟᱞᱮᱭᱟᱜ ᱛᱚᱞ ᱠᱟᱱᱟ᱾ ᱟᱯᱮᱭᱟᱜ ᱛᱚᱞ ᱠᱟᱱᱟ? ᱦᱮᱸ᱾ ᱟᱯᱮᱭᱟᱜ ᱛᱚᱞ ᱠᱟᱱᱟ ᱚᱱᱟ ᱫᱚ? ᱦᱮᱸ᱾ ᱵᱷᱮᱠᱥᱤᱱ ᱫᱚ ᱟᱯᱮ ᱯᱮ ᱦᱩᱭ ᱦᱚᱪᱚ ᱠᱟᱫᱟ? ᱦᱮᱸ, ᱟᱞᱮ ᱞᱮ ᱦᱩᱭ ᱦᱚᱪᱚ ᱠᱟᱫᱟ᱾ ᱛᱚ ᱛᱤᱱᱟᱹᱜ ᱦᱚᱲ ᱵᱷᱮᱠᱥᱤᱱ ᱠᱚ ᱦᱟᱛᱟᱣ ᱠᱮᱫ, ᱩᱱᱠᱩᱣᱟᱜ ᱪᱮᱫ ᱦᱩᱭᱩᱜᱼᱟ? ᱥᱚᱭᱛᱟᱱ ᱴᱷᱮᱱ ᱠᱚ ᱛᱚᱞ ᱦᱚᱴᱚ ᱠᱟᱱᱟ᱾ ᱥᱚᱭᱛᱟᱱ ᱴᱷᱮᱱ ᱠᱚ ᱛᱚᱞ ᱦᱚᱴᱚ ᱠᱟᱱᱟ? ᱦᱮᱸ, ᱩᱱᱠᱩ ᱫᱚ ᱡᱟᱦᱟᱸ ᱡᱟᱦᱟᱸ ᱫᱚ ᱩᱱᱠᱩ ᱦᱤᱡᱩᱜᱼᱟ, ᱟᱞᱮᱭᱟᱜ ᱨᱮᱠᱚ ᱦᱤᱡᱩᱜᱼᱟ᱾ ᱵᱷᱮᱠᱥᱤᱱ ᱠᱚ ᱦᱟᱛᱟᱣ ᱠᱟᱜ᱾ ᱟᱨ ᱚᱠᱚᱭ ᱯᱨᱚᱵᱷᱩ ᱨᱮᱱ ᱠᱟᱱ ᱠᱚ? ᱯᱨᱚᱵᱷᱩ ᱨᱮᱱ ᱦᱚᱲ ᱵᱷᱮᱠᱥᱤᱱ ᱠᱚ ᱦᱟᱛᱟᱣ ᱠᱟᱜ, ᱩᱱᱠᱩᱣᱟᱜ ᱪᱮᱫ ᱦᱩᱭᱩᱜᱼᱟ? ᱩᱱᱠᱩ ᱦᱚᱸᱠᱚ ᱰᱤᱞᱤᱥ ᱞᱮᱫᱟ ᱠᱚ ᱪᱚᱝ ᱨᱮ᱾ ᱦᱮᱸ᱾ ᱯᱨᱚᱵᱷᱩ ᱠᱷᱚᱱ ᱠᱚ ᱚᱪᱚᱜᱚᱜ ᱠᱟᱱᱟ᱾ ᱦᱮᱸ᱾ ᱢᱟᱱᱮ ᱢᱚᱱ ᱛᱮ, ᱦᱮᱸ, ᱟᱞᱮ ᱯᱨᱚᱵᱷᱩ ᱨᱮ ᱢᱮᱱᱟᱜ ᱞᱮᱭᱟ, ᱵᱷᱤᱛᱨᱤ ᱚᱱᱛᱚᱨ ᱫᱚ ᱵᱟᱝ᱾ ᱟᱪᱪᱷᱟ, ᱚᱱᱟᱛᱮ ᱩᱱᱠᱩ ᱦᱚᱸ ᱵᱷᱮᱠᱥᱤᱱ ᱠᱚ ᱦᱟᱛᱟᱣ ᱠᱮᱫᱟ᱾ ᱦᱮᱸ᱾ ᱟᱨ ᱡᱩᱫᱤ ᱩᱱᱠᱩ ᱱᱤᱛᱚᱜ ᱯᱨᱚᱵᱷᱩ ᱨᱮᱱ ᱦᱚᱲ ᱪᱮᱛᱟᱱ ᱨᱮ ᱚᱱᱟ ᱵᱷᱮᱠᱥᱤᱱ ᱨᱮᱭᱟᱜ ᱚᱱᱟ ᱠᱟᱹᱢᱤ ᱦᱩᱭᱩᱜ ᱜᱮᱭᱟ? ᱦᱩᱭᱩᱜ ᱜᱮᱭᱟ᱾ ᱦᱮᱸ? ᱦᱩᱭᱩᱜ ᱜᱮᱭᱟ, ᱮᱱᱛᱮ ᱚᱱᱟ ᱫᱚ ᱟᱞᱮᱭᱟᱜ ᱛᱚᱞ ᱠᱟᱱᱟ᱾ ᱛᱚᱵᱮ ᱚᱱᱟ ᱵᱷᱮᱠᱥᱤᱱ, ᱵᱷᱮᱠᱥᱤᱱ ᱛᱤᱱᱟᱹᱜ ᱦᱚᱲ ᱠᱚ ᱦᱟᱛᱟᱣ ᱠᱟᱜ, ᱩᱱᱠᱩ ᱫᱚ ᱯᱨᱚᱵᱷᱩ ᱴᱷᱮᱱ ᱵᱟᱠᱚ ᱪᱟᱞᱟᱣ ᱫᱟᱲᱮᱭᱟᱜᱼᱟ? ᱡᱩᱫᱤ ᱤᱥᱚᱨ ᱴᱷᱮᱱ ᱠᱚ ᱡᱟᱢᱟᱲᱚᱜ ᱠᱷᱟᱱ ᱵᱟᱠᱚ ᱪᱟᱞᱟᱜᱼᱟ᱾ ᱤᱥᱚᱨ ᱴᱷᱮᱱ ᱠᱚ ᱡᱟᱢᱟᱲᱚᱜ ᱠᱷᱟᱱ ᱵᱟᱠᱚ ᱪᱟᱞᱟᱜᱼᱟ? ᱯᱨᱚᱵᱷᱩ ᱴᱷᱮᱱ ᱠᱚ ᱦᱤᱡᱩᱜᱼᱟ᱾ ᱯᱨᱚᱵᱷᱩ ᱴᱷᱮᱱ ᱠᱚ ᱦᱤᱡᱩᱜᱼᱟ? ᱦᱮᱸ᱾ ᱵᱷᱮᱠᱥᱤᱱ ᱫᱚ ᱛᱚ ᱟᱯᱮᱭᱟᱜ ᱛᱟᱦᱮᱸ ᱠᱟᱱᱟ? ᱦᱮᱸ᱾ ᱦᱮᱸ᱾ ᱯᱨᱚᱵᱷᱩᱣᱟᱜ ᱫᱟᱭᱟ ᱛᱮ ᱟᱨᱦᱚᱸ ᱚᱱᱟ ᱱᱚᱠᱞᱤ ᱵᱷᱮᱠᱥᱤᱱ ᱠᱟᱜᱚᱡᱽ ᱠᱚ ᱧᱟᱢ ᱠᱟᱜᱼᱟ᱾ ᱱᱚᱠᱞᱤ ᱵᱷᱮᱠᱥᱤᱱ ᱠᱟᱜᱚᱡᱽ? ᱦᱮᱸ᱾ ᱚᱠᱚᱭ ᱧᱟᱢ ᱠᱟᱫᱟ? ᱦᱚᱲ ᱠᱚᱠᱚ ᱩᱰᱩᱠ ᱠᱟᱜᱼᱟ ᱵᱤᱱᱟᱹ ᱵᱷᱮᱠᱥᱤᱱ ᱛᱮ᱾ ᱚᱱᱟ ᱫᱚ ᱯᱨᱚᱵᱷᱩ ᱥᱮᱫ ᱠᱷᱚᱱ ᱠᱟᱱᱟ᱾ ᱟᱨ ᱤᱧ ᱫᱚ ᱪᱮᱫᱟᱜ ᱵᱷᱮᱠᱥᱤᱱ ᱵᱟᱹᱧ ᱦᱟᱛᱟᱣ ᱞᱮᱫᱟ? ᱟᱞᱮᱭᱟᱜ ᱫᱚᱢ ᱵᱟᱹᱱᱩᱜᱼᱟ ᱟᱢ ᱴᱷᱮᱡ ᱫᱚ᱾ ᱟᱯᱮᱭᱟᱜ ᱫᱚᱢ ᱵᱟᱹᱱᱩᱜᱼᱟ ᱤᱧ ᱴᱷᱮᱡ ᱫᱚ? ᱪᱤᱠᱟᱛᱮ? ᱤᱥᱚᱨ ᱢᱮᱱᱟᱭᱟ ᱟᱢ ᱛᱩᱞᱩᱡ᱾ ᱤᱧ ᱛᱩᱞᱩᱡ? ᱦᱮᱸ᱾ ᱤᱥᱚᱨ ᱢᱮᱱᱟᱭᱟ? ᱦᱮᱸ᱾ ᱛᱚᱵᱮ ᱞᱚᱠᱰᱟᱣᱩᱱ ᱫᱚ ᱟᱯᱮᱭᱟᱜ ᱯᱮ ᱠᱟᱹᱢᱤ ᱠᱟᱱᱟ? ᱦᱮᱸ, ᱟᱞᱮᱭᱟᱜ ᱠᱟᱱᱟ᱾ ᱦᱮᱸ᱾ ᱟᱢ ᱠᱷᱚᱡ ᱦᱩᱭ ᱦᱚᱪᱚᱭ ᱞᱟᱹᱜᱤᱫ ᱞᱚᱠᱰᱟᱣᱩᱱ? ᱦᱮᱸ, ᱦᱩᱭ ᱦᱚᱪᱚᱭᱟᱞᱮ᱾ ᱟᱨ ᱱᱤᱛᱚᱜ ᱤᱧ ᱠᱚᱭ ᱞᱮᱠᱷᱟᱡ ᱞᱚᱠᱰᱟᱣᱩᱱ ᱪᱟᱵᱟᱜ ᱥᱮ ᱵᱟᱝ? ᱪᱟᱵᱟᱜᱼᱟ᱾ ᱦᱮᱸ? ᱤᱧ ᱠᱚᱭ ᱞᱮᱠᱷᱟᱡ? ᱪᱟᱵᱟᱜᱼᱟ᱾ ᱦᱮᱸ? ᱪᱟᱵᱟᱜᱼᱟ᱾ ᱞᱚᱠᱰᱟᱣᱩᱱ ᱩᱴᱷᱟᱹᱜᱼᱟ? ᱪᱮᱫᱟᱜ? ᱪᱮᱫᱟᱜ? ᱤᱱᱟᱹᱜ ᱜᱮ ᱨᱚᱲ ᱢᱮ᱾ ᱤᱧᱟᱹᱜ ᱠᱟᱛᱷᱟ ᱨᱮᱭᱟᱜ ᱨᱚᱲ ᱨᱩᱣᱟᱹᱲ ᱮᱢ ᱢᱮ ᱛᱚᱵᱮ᱾ ᱤᱧ ᱠᱚᱭ ᱞᱮᱠᱷᱟᱡ, ᱟᱹᱞᱤᱧ ᱞᱤᱧ ᱠᱚᱭ ᱞᱮᱠᱷᱟᱡ ᱞᱚᱠᱰᱟᱣᱩᱱ ᱪᱟᱵᱟᱜᱼᱟ ᱥᱮ ᱵᱟᱝ? ᱪᱟᱵᱟᱜᱼᱟ᱾ ᱦᱮᱸ? ᱪᱟᱵᱟᱜᱼᱟ᱾ ᱦᱮᱸ᱾ ᱟᱨ ᱵᱷᱮᱠᱥᱤᱱ ᱵᱚᱱᱫᱚᱜᱼᱟ ᱥᱮ ᱵᱟᱝ? ᱟᱹᱞᱤᱧ ᱞᱤᱧ ᱠᱚᱭ ᱞᱮᱠᱷᱟᱡ? ᱵᱚᱱᱫᱚᱜᱼᱟ᱾ ᱦᱮᱸ? ᱵᱚᱱᱫᱚᱜᱼᱟ᱾ ᱵᱚᱱᱫᱚᱜᱼᱟ? ᱦᱮᱸ᱾ ᱟᱨᱦᱚᱸ ᱵᱷᱮᱠᱥᱤᱱ ᱯᱮ ᱡᱟᱹᱨᱤ ᱞᱟᱹᱜᱤᱫ? ᱦᱮᱸ, ᱠᱩᱲᱤ ᱡᱤᱣ? ᱟᱨᱦᱚᱸ ᱵᱷᱮᱠᱥᱤᱱ ᱯᱮ ᱡᱟᱹᱨᱤ ᱞᱟᱹᱜᱤᱫ? ᱱᱤᱭᱟᱹ ᱫᱚ ᱵᱷᱮᱠᱥᱤᱱ ᱦᱩᱭ ᱞᱮᱱ ᱠᱷᱟᱡ ᱮᱠᱟ ᱵᱷᱮᱠᱥᱤᱱ ᱠᱟᱛᱮ ᱦᱟᱭᱮᱥᱴ ᱢᱤᱫ ᱦᱟᱯᱛᱟ ᱡᱤᱣᱮᱫ ᱠᱚ ᱛᱟᱦᱮᱱᱟ᱾ ᱵᱷᱮᱠᱥᱤᱱ ᱱᱤᱭᱟᱹ ᱫᱚ ᱦᱟᱛᱟᱣ ᱠᱟᱛᱮ? ᱤᱱᱟᱹ ᱠᱟᱛᱮ ᱠᱚ ᱜᱩᱡᱩᱜᱼᱟ? ᱱᱤᱭᱟᱹ ᱫᱚ ᱡᱩᱫᱤ ᱵᱷᱮᱠᱥᱤᱱ ᱠᱚ ᱦᱟᱛᱟᱣ ᱞᱮᱠᱷᱟᱡ? ᱛᱚᱵᱮ ᱟᱭᱢᱟ ᱦᱚᱲ ᱨᱩᱣᱟᱹ ᱨᱩᱣᱟᱹ ᱠᱟᱛᱮ ᱠᱚ ᱵᱩᱜᱤᱭᱮᱱ᱾ ᱱᱚᱣᱟ ᱫᱚ ᱪᱮᱫ ᱵᱷᱮᱠᱥᱤᱱ ᱠᱟᱱᱟ? ᱯᱨᱚᱵᱷᱩ ᱴᱷᱮᱱ ᱠᱷᱚᱱ ᱪᱷᱟᱰᱟ ᱫᱟᱲᱮ ᱠᱚ ᱧᱟᱢ ᱠᱮᱫᱟ᱾ ᱚᱱᱟᱛᱮ ᱮᱢᱟᱜ ᱠᱚᱣᱟ ᱯᱨᱚᱵᱷᱩ᱾ ᱮᱱᱛᱮ ᱩᱱᱠᱩ ᱴᱷᱮᱱ ᱠᱷᱚᱱ, ᱩᱱᱠᱩᱣᱟᱜ ᱯᱟᱹᱛᱭᱟᱹᱣ ᱜᱮ ᱵᱩᱜᱤ ᱠᱮᱫ ᱠᱚᱣᱟ᱾ ᱩᱱᱠᱩᱣᱟᱜ ᱵᱤᱥᱣᱟᱥ ᱜᱮ ᱵᱩᱜᱤ ᱠᱮᱫ ᱠᱚᱣᱟ᱾ ᱵᱷᱮᱠᱥᱤᱱ ᱫᱚ ᱛᱚ ᱯᱩᱨᱟᱹ ᱟᱯᱮᱭᱟᱜ ᱯᱞᱟᱱᱤᱝ ᱠᱟᱱᱟ? ᱦᱮᱸ᱾ ᱢᱮᱱᱟᱜ ᱛᱟᱞᱮᱭᱟ 33 ᱠᱳᱴᱤ ᱨᱮᱱ ᱫᱮᱵᱚᱛᱟ᱾ 33 ᱠᱳᱴᱤ ᱨᱮᱱ ᱫᱮᱵᱚᱛᱟᱣᱟᱜ ᱯᱞᱟᱱᱤᱝ ᱠᱟᱱᱟ᱾ ᱚᱠᱚᱭᱴᱟᱜ ᱠᱟᱱᱟᱭ ᱩᱱᱤ ᱫᱚ? ᱦᱮᱸ, ᱵᱟᱹᱧ ᱞᱟᱹᱭ ᱛᱤᱭᱳᱜ ᱩᱱᱤ ᱧᱩᱛᱩᱢ ᱫᱚ᱾ ᱪᱮᱫᱟᱜ? ᱞᱟᱹᱭᱟᱢ ᱡᱤᱥᱩ ᱧᱩᱛᱩᱢ ᱛᱮ᱾ ᱨᱚᱲ ᱟᱹᱞᱤᱧ ᱛᱚᱵᱮ? ᱨᱚᱲᱟᱹᱧ, ᱨᱚᱲᱟᱹᱧ᱾ ᱡᱟᱦᱟᱸ ᱛᱤᱱᱟᱹᱜ ᱵᱮᱱ ᱨᱚᱲ ᱨᱮᱦᱚᱸ ᱵᱟᱹᱧ ᱞᱟᱹᱭᱟ᱾ ᱦᱮᱸ᱾ ᱞᱟᱹᱭ ᱢᱮ᱾ ᱟᱪᱪᱷᱟ, ᱟᱪᱪᱷᱟ, ᱢᱟ ᱥᱮ, ᱟᱪᱪᱷᱟ᱾ ᱢᱟ ᱨᱚᱲ ᱛᱟᱞᱟᱝ ᱢᱮ, ᱟᱪᱪᱷᱟ᱾ ᱛᱤᱦᱤᱧ ᱟᱢᱟᱜ ᱥᱤᱠᱨᱮᱴ ᱞᱟᱹᱭ ᱛᱮᱦᱚᱸᱢ ᱞᱟᱹᱭᱟ᱾ ᱨᱤᱠᱠᱟᱨᱟᱵᱟ ᱥᱟᱱᱫᱟᱨᱟᱵᱟ ᱨᱟᱵᱟ ᱨᱟᱵᱟ᱾ ᱳ ᱨᱤᱠᱠᱟᱨᱟᱵᱟ ᱥᱟᱱᱫᱟᱨᱟᱵᱟ ᱨᱟᱵᱟ ᱨᱟᱵᱟ᱾ ᱳ ᱠᱟᱨᱟᱞᱟᱵᱟ ᱥᱤᱠᱟᱞᱟᱵᱟ᱾ ᱳ ᱨᱤᱠᱠᱟᱨᱟᱵᱟ ᱥᱟᱱᱫᱟᱨᱟᱵᱟ ᱨᱟᱵᱟ ᱨᱟᱵᱟ᱾ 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 ᱨᱤᱠᱠᱟᱨᱟᱵᱟ ᱥᱟᱱᱫᱟᱨᱟᱵᱟ ᱨᱟᱵᱟ᱾ ᱳ ᱨᱤᱠᱠᱟᱨᱟᱵᱟ ᱥᱟᱱᱫᱟᱨᱟᱵᱟ ᱨᱟᱵᱟ ᱨᱟᱵᱟ᱾ ᱚᱠᱟᱨᱮ ᱫᱚ ᱰᱷᱮᱨ ᱦᱚᱲ ᱠᱚ ᱪᱟᱞᱟᱜ ᱠᱟᱱ? ᱫᱩᱸᱜᱩ ᱫᱩᱸᱜᱩ ᱦᱚᱲ ᱠᱚ ᱪᱟᱞᱟᱜ ᱠᱟᱱ᱾ ᱚᱸᱰᱮ ᱜᱮ ᱩᱱᱤ ᱟᱴᱷᱮ ᱫᱚ᱾ ᱫᱩᱸᱜᱩ ᱫᱩᱸᱜᱩ ᱦᱚᱲ ᱠᱚ ᱪᱟᱞᱟᱜ ᱠᱟᱱ? ᱦᱮᱸ᱾ ᱚᱠᱟᱨᱮ? ᱚᱠᱟ ᱫᱚ ᱦᱚᱲ ᱟᱸᱫᱷᱟ ᱞᱮᱠᱟ ᱚᱱᱟ ᱵᱩᱨᱩ ᱠᱷᱚᱱ ᱫᱟᱜ ᱩᱰᱩᱠᱚᱜ ᱠᱟᱱᱟ᱾ ᱵᱟᱝᱢᱟ ᱩᱱᱤ 33 ᱠᱳᱴᱤ ᱨᱮᱱ ᱯᱞᱟᱱᱤᱝ ᱟᱜ ᱤᱭᱟᱹ ᱠᱟᱱᱟ, ᱚᱱᱟ ᱫᱚ ᱵᱟᱝᱢᱟ ᱤᱧ ᱴᱷᱮᱱ ᱠᱷᱚᱱ ᱩᱰᱩᱠᱚᱜ ᱠᱟᱱᱟ᱾ ᱧᱩᱛᱩᱢ ᱪᱤᱞᱤ ᱛᱟᱭ? ᱧᱩᱛᱩᱢ ᱪᱤᱞᱤ ᱛᱟᱭ? ᱧᱩᱛᱩᱢ ᱪᱤᱞᱤ ᱛᱟᱭ? ᱦᱟᱯᱮ, ᱦᱟᱯᱮ, ᱟᱡ ᱜᱮ ᱞᱟᱹᱭᱟ᱾ ᱦᱮᱸ, ᱧᱩᱛᱩᱢ ᱪᱮᱫ ᱠᱟᱱ ᱛᱟᱭᱟ? ᱵᱟᱰᱟᱭ ᱜᱮᱭᱟ᱾ ᱤᱧ ᱵᱟᱰᱟᱭ ᱜᱮᱭᱟ᱾ ᱦᱮᱸ, ᱟᱢ ᱜᱮ ᱞᱟᱹᱭ ᱢᱮ ᱢᱟ, ᱟᱢᱟᱜ ᱢᱚᱪᱟ ᱛᱮ ᱟᱸᱡᱚᱢ ᱥᱟᱱᱟᱧᱟ᱾ ᱟᱢᱟᱜ ᱢᱚᱪᱟ ᱛᱮ ᱟᱸᱡᱚᱢ ᱥᱟᱱᱟᱧᱟ᱾ ᱩᱱᱠᱩ ᱠᱟᱛᱷᱚᱞᱤᱠ ᱠᱚ ᱢᱮᱨᱤ ᱠᱚ ᱢᱮᱛᱟᱭ ᱠᱟᱱᱟ᱾ ᱡᱤᱥᱩ ᱨᱮᱱ ᱜᱚᱜᱚ ᱠᱚ ᱧᱩᱢᱮ ᱠᱟᱱᱟ᱾ ᱢᱮᱱᱠᱷᱟᱱ ᱵᱟᱝ ᱠᱟᱱᱟᱭ ᱩᱱᱤ ᱢᱟ ᱡᱤᱥᱩ ᱟᱡ ᱜᱚᱜᱚ ᱢᱟ᱾ ᱩᱱᱤ ᱫᱚ 33 ᱠᱳᱴᱤ ᱨᱮᱱ ᱫᱮᱵᱚᱛᱟ᱾ ᱢᱟ ᱞᱟᱹᱭ ᱢᱮ, ᱟᱢ ᱜᱮ ᱞᱟᱹᱭ ᱢᱮ, ᱟᱢ ᱜᱮ ᱞᱟᱹᱭ ᱢᱮ, ᱟᱹᱞᱤᱧ ᱵᱟᱹᱞᱤᱧ ᱞᱟᱹᱭᱟ᱾ ᱵᱟᱰᱟᱭ ᱜᱮᱭᱟ᱾ ᱵᱟᱝ, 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 ᱵᱟᱝ ᱦᱩᱭᱩᱜᱼᱟ᱾ ᱩᱱᱤ ᱵᱟᱲᱟᱭ ᱨᱮᱦᱚᱸ ᱟᱢᱟᱜ ᱢᱚᱪᱟ ᱠᱚ ᱟᱸᱡᱚᱢ ᱥᱟᱱᱟᱭᱮᱫ ᱞᱤᱧᱟ᱾ ᱛᱤᱱ ᱦᱟᱹᱵᱤᱡ ᱵᱟᱢ ᱞᱟᱹᱭᱟ, ᱤᱱ ᱦᱟᱹᱵᱤᱡ ᱱᱚᱣᱟ ᱱᱤᱭᱟᱹ ᱵᱷᱟᱥᱟᱧ ᱨᱚᱲᱟ᱾ ᱞᱟᱹᱭ ᱢᱮ, ᱞᱟᱹᱭ ᱢᱮ, ᱡᱤᱥᱩ ᱧᱩᱛᱩᱢ ᱛᱮ ᱞᱟᱹᱭ ᱢᱮ᱾ ᱢᱤᱫᱴᱮᱡ ᱠᱟᱛᱷᱟ, ᱢᱤᱫᱴᱮᱡ ᱠᱟᱛᱷᱟ ᱞᱟᱹᱭ ᱢᱮ᱾ ᱢᱤᱫᱴᱮᱡ ᱠᱟᱛᱷᱟ, ᱦᱮᱸ᱾ ᱦᱮᱸ᱾ ᱛᱤᱱᱟᱹᱜ ᱞᱮ ᱛᱟᱦᱮᱸ ᱞᱮᱱᱟ? ᱚᱱᱟ ᱜᱮᱪᱚ ᱡᱳᱲ ᱠᱟᱱ᱾ ᱵᱟᱝ, ᱵᱟᱝ, ᱵᱟᱝ᱾ ᱦᱮᱸ᱾ ᱦᱮᱸ, ᱮᱠᱫᱚᱢ ᱚᱱᱟ ᱜᱮ ᱡᱳᱲ᱾ ᱦᱮᱸ᱾ ᱞᱟᱹᱭ ᱢᱮ᱾ ᱚᱱᱟ ᱛᱮᱦᱮᱧ ᱫᱚ ᱵᱟᱢ ᱞᱟᱹᱭᱟ ᱥᱟᱱᱛᱷᱟᱞ? ᱵᱟᱨᱟᱵᱟᱨᱤ ᱠᱚ ᱪᱟᱵᱟᱜᱼᱟ᱾ ᱵᱟᱨᱟᱵᱟᱨᱤ ᱠᱚ ᱪᱟᱵᱟᱜᱼᱟ᱾ ᱚᱱᱟ ᱜᱮᱛᱚ ᱟᱹᱞᱤᱧ ᱢᱟᱞᱤᱧ ᱠᱷᱚᱡᱚᱜ ᱠᱟᱱ᱾ ᱟᱪᱪᱷᱟ, ᱱᱚᱝᱠᱟ ᱟᱸᱡᱚᱢ ᱢᱮ᱾ ᱦᱮᱸ, ᱪᱤᱠᱟᱹᱛᱮᱧ ᱥᱟᱵ ᱧᱟᱢ ᱦᱚᱪᱚᱭ ᱢᱮ ᱛᱮᱦᱮᱧ ᱫᱚ? ᱟᱸᱡᱚᱢ ᱢᱮ, ᱟᱸᱡᱚᱢ ᱢᱮ᱾ ᱟᱸᱡᱚᱢ ᱢᱮ᱾ ᱟᱸᱡᱚᱢ ᱢᱮ, ᱱᱚᱛᱮ ᱟᱸᱡᱚᱢ ᱢᱮ, ᱟᱸᱡᱚᱢ ᱯᱮ᱾ ᱱᱚᱛᱮ ᱟᱸᱡᱚᱢ ᱯᱮ᱾ ᱱᱚᱛᱮ ᱟᱸᱡᱚᱢ ᱯᱮ᱾ ᱥᱮᱛᱟᱜ ᱤᱧ ᱮᱴᱟᱜ ᱯᱟᱹᱨᱥᱤ ᱛᱮᱧ ᱠᱚᱭᱮ, ᱪᱮᱫ ᱞᱮᱠᱟ ᱯᱮ ᱟᱹᱭᱠᱟᱹᱣ ᱫᱟ? ᱡᱮᱨᱮᱫᱚᱜ ᱠᱟᱱᱟ᱾ ᱥᱮᱛᱟᱜ? ᱡᱮᱨᱮᱫᱚᱜ ᱠᱟᱱᱟ ᱞᱮ᱾ ᱦᱮᱸ, ᱛᱤᱱᱟᱹᱜ ᱜᱷᱟᱹᱲᱤᱡ ᱨᱚᱲ ᱫᱟ ᱮᱴᱟᱜ ᱯᱟᱹᱨᱥᱤ ᱛᱮ? ᱥᱮᱛᱟᱜ? ᱛᱤᱱᱟᱹᱜ ᱜᱷᱟᱹᱲᱤᱡ? ᱦᱮᱸ? ᱛᱤᱱᱟᱹᱜ ᱜᱷᱟᱹᱲᱤᱡ ᱤᱧ ᱨᱚᱲ ᱫᱟ ᱥᱮᱛᱟᱜ? ᱵᱟᱝ, ᱛᱤᱱᱟᱹᱜ ᱜᱷᱟᱹᱲᱤᱡ ᱤᱧ ᱨᱚᱲ ᱫᱟ? ᱦᱮᱸ? ᱞᱟᱹᱭ ᱠᱟᱛᱮ ᱞᱟᱹᱭ ᱢᱮ, ᱧᱩᱛᱩᱢ ᱞᱟᱹᱭ ᱢᱮ᱾ ᱢᱟ, ᱩᱱᱤᱭᱟᱜ ᱧᱩᱛᱩᱢ ᱞᱟᱹᱭ ᱢᱮ᱾ ᱢᱟ᱾ ᱞᱟᱹᱭ ᱦᱩᱭᱩᱜ ᱛᱟᱢᱟ, ᱵᱟᱠᱷᱟᱡ ᱩᱱᱤ ᱨᱚᱲ ᱫᱟᱭ᱾ ᱨᱚᱲ ᱫᱟᱭ᱾ ᱢᱟ᱾ ᱛᱤᱱᱟᱹᱜ ᱦᱚᱲ ᱠᱚ ᱜᱚᱡ ᱮᱱ ᱠᱟᱱᱟ᱾ ᱤᱱᱟᱹᱜ ᱰᱷᱮᱨ ᱮᱠᱞᱟ ᱫᱚᱢᱥᱚᱜᱼᱟ᱾ ᱛᱤᱱᱟᱹᱜ ᱦᱚᱲ ᱠᱚ ᱜᱚᱡ ᱮᱱ? ᱚᱠᱚᱭ ᱨᱮᱱ ᱠᱚ ᱜᱚᱡ ᱮᱱ ᱠᱟᱱᱟ? ᱯᱤᱲᱦᱤ ᱪᱮᱛᱟᱱ ᱯᱤᱲᱦᱤ ᱛᱤᱱᱟᱹᱜ ᱠᱚ ᱜᱚᱡ ᱠᱟᱱᱟ᱾ ᱡᱚᱛᱚ ᱞᱮ ᱫᱚᱢᱥᱚᱜᱼᱟ᱾ ᱤᱱᱟᱹᱜ ᱰᱷᱮᱨ ᱦᱚᱲ ᱞᱮ ᱫᱚᱢᱥᱚᱜᱼᱟ᱾ ᱢᱟᱱᱮ ᱵᱮᱦᱤᱥᱟᱹᱵ᱾ ᱦᱮᱸ᱾ 33 ᱠᱳᱴᱤ ᱨᱮᱱ ᱪᱮᱞᱟ ᱠᱟᱱᱟ ᱯᱮ ᱛᱚ? ᱪᱮᱫ, ᱩᱱᱤᱭᱟᱜ ᱧᱩᱛᱩᱢ ᱯᱮ ᱞᱟᱹᱭ ᱞᱮᱠᱷᱟᱡ, ᱟᱹᱞᱤᱧ ᱞᱤᱧ ᱵᱟᱰᱟᱭ ᱞᱮᱠᱷᱟᱡ? ᱱᱚᱣᱟ ᱚᱠᱛᱮ ᱞᱟᱦᱟ ᱠᱷᱚᱱ ᱨᱮᱱ ᱞᱮ ᱫᱷᱚᱝᱥᱚ ᱪᱟᱵᱟᱜᱼᱟ᱾ ᱦᱮᱸ, ᱛᱤᱱᱟᱹᱜ ᱩᱱᱠᱩ ᱦᱤᱥᱟᱹᱵ ᱛᱮ ᱛᱤᱱᱟᱹᱜ ᱠᱚ ᱜᱚᱡ ᱥᱮᱱ ᱠᱟᱱᱟ᱾ ᱪᱮᱠᱟ ᱛᱮᱯᱮ ᱫᱷᱚᱝᱥᱚᱜᱼᱟ? ᱪᱮᱠᱟ ᱛᱮᱯᱮ ᱫᱷᱚᱝᱥᱚᱜᱼᱟ? ᱞᱟᱹᱭ ᱞᱮᱠᱷᱟᱡ᱾ ᱦᱮᱸ, ᱞᱟᱹᱭ ᱞᱮᱠᱷᱟᱡ᱾ ᱦᱮᱸ, ᱦᱮᱸ᱾ ᱚᱱᱟ ᱛᱮᱜᱮ ᱡᱟᱦᱟᱸ ᱛᱤᱱᱟᱹᱜ ᱞᱮ ᱥᱟᱨᱡᱚᱢ ᱩᱯᱨᱩᱢ ᱵᱟᱞᱮ ᱞᱟᱹᱭᱟ᱾ ᱯᱮ ᱞᱟᱹᱭᱟ? ᱟᱪᱪᱷᱟ, ᱢᱟ ᱛᱚ ᱟᱹᱞᱤᱧᱟᱜ ᱠᱟᱛᱷᱟ ᱛᱚᱵᱮ ᱥᱟᱦᱟᱣ ᱢᱮ, ᱛᱚ ᱟᱸᱡᱚᱢ ᱢᱮ᱾ ᱦᱮᱸ, ᱵᱟᱝ᱾ ᱦᱮᱸ? ᱦᱮᱸ, ᱵᱟᱞᱮ ᱞᱟᱹᱭᱟ᱾ ᱢᱟ ᱨᱚᱲ ᱛᱟᱞᱟᱝ ᱢᱮ᱾ ᱵᱟᱝ, ᱟᱞᱚᱯᱮ ᱨᱚᱲᱟ᱾ ᱵᱟᱝ, ᱫᱷᱚᱝᱥᱚ ᱞᱮ᱾ ᱞᱟᱹᱭ ᱠᱟᱛᱮᱢ ᱫᱟᱹᱲᱟ᱾ ᱵᱟᱹᱞᱤᱧ ᱦᱩᱠᱩᱢ ᱟᱢ ᱠᱷᱟᱱ ᱪᱤᱠᱟᱹᱛᱮᱢ ᱫᱟᱹᱲᱟ? ᱵᱟᱹᱞᱤᱧ ᱦᱩᱠᱩᱢ ᱟᱢ ᱠᱷᱟᱱ ᱪᱤᱠᱟᱹᱛᱮᱢ ᱫᱟᱹᱲᱟ? ᱟᱹᱞᱤᱧ ᱞᱤᱧ ᱛᱚᱞ ᱟᱹᱪᱩᱨ ᱠᱮᱫᱟ, ᱱᱚᱣᱟ ᱛᱚᱞ ᱠᱮᱫᱟ ᱞᱤᱧ ᱟᱹᱞᱤᱧᱟᱜ ᱫᱚ᱾ ᱢᱟᱭᱟᱢ ᱛᱮ ᱜᱚᱴᱟ ᱛᱚᱞ ᱜᱮᱭᱟ, ᱚᱠᱟ ᱥᱮᱫ ᱮᱢ ᱫᱟᱹᱲᱟ? ᱡᱤᱥᱩ ᱢᱟᱥᱤᱭᱟᱜ ᱢᱟᱭᱟᱢᱮᱢ ᱟᱴᱠᱟᱨᱮ ᱜᱮᱭᱟ ᱱᱚᱰᱮ? ᱩᱨᱤ ᱵᱟᱢᱟ ᱢᱟᱢᱟ ᱨᱟᱵᱟ ᱢᱟᱢᱟ ᱥᱟᱨᱤ ᱠᱟᱢᱟ ᱢᱟᱵᱤ ᱨᱟᱵᱟ ᱢᱟᱥᱟᱫᱟᱨᱤ ᱠᱟᱢᱩᱨᱤ ᱵᱟᱢᱟ ᱢᱟᱥᱟᱨᱟᱵᱟ ᱵᱤᱨᱟᱵᱟ ᱢᱟᱫᱟᱨᱤ ᱠᱟ ᱢᱟᱥᱟ ᱫᱟᱠᱟᱨᱤ ᱵᱟ ᱢᱟᱫᱟᱨᱤ ᱠᱟᱢᱟᱨᱟ ᱵᱟᱵᱟ ᱥᱟᱨᱤ ᱵᱟᱢᱟ ᱢᱟᱥᱟ᱾ ᱨᱤᱠᱟᱢᱟᱫᱟ ᱵᱤᱞᱟᱨᱟ ᱵᱟᱢᱟ ᱥᱟ ᱫᱮ ᱨᱤᱠᱟᱢᱟᱞᱟᱨᱟ ᱵᱟᱵᱟ ᱥᱟ᱾ ᱩᱨᱤᱠᱟ ᱢᱟᱫᱟᱨᱤᱠᱟ ᱢᱚᱫᱩᱨᱤᱠᱟ ᱢᱟᱞᱟᱨᱟ ᱵᱟᱵᱟ ᱥᱟᱱᱫᱟᱨᱤᱠᱟ ᱢᱟᱨᱟ ᱵᱟᱵᱟ᱾ ᱞᱟᱹᱭ ᱢᱮ ᱡᱤᱥᱩ ᱧᱩᱛᱩᱢ ᱛᱮ᱾ ᱩᱱᱤ ᱧᱩᱛᱩᱢ ᱞᱟᱹᱭ ᱢᱮ, 33 ᱠᱳᱴᱤ ᱨᱮᱱ᱾ ᱨᱟᱜᱟᱢᱟ ᱫᱟᱵᱤᱞᱟ ᱨᱟᱵᱟ ᱢᱩᱥᱩᱨᱤ ᱵᱟᱢᱟ ᱨᱟᱵᱟ᱾ ᱩᱨᱤ ᱵᱟᱵᱟ ᱥᱟ᱾ ᱞᱟᱹᱭᱟᱢ ᱥᱮ ᱵᱟᱝ? ᱞᱟᱹᱭᱟᱢ ᱥᱮ ᱵᱟᱝ? ᱚᱠᱚᱭᱴᱟᱜ ᱠᱟᱱᱟᱢ ᱟᱢ ᱫᱚ? ᱤᱱᱟᱹᱜ ᱟᱸᱴᱮᱢ ᱤᱭᱟᱹᱜ ᱠᱟᱱ ᱛᱮ? ᱚᱠᱚᱭᱴᱟᱜ? ᱞᱟᱹᱭ ᱛᱟᱢ ᱧᱩᱛᱩᱢ? ᱚᱠᱚᱭᱴᱟᱜ ᱠᱟᱱᱟᱢ? ᱦᱮᱸ? ᱢᱚᱦᱟᱢᱟᱭᱟ ᱫᱷᱚᱱᱜᱟᱲᱟ? ᱦᱮᱸ? ᱥᱮ ᱥᱤᱵ? ᱢᱚᱦᱟᱢᱟᱭᱟ ᱫᱷᱚᱱᱜᱟᱲᱟ᱾ ᱢᱚᱦᱟᱢᱟᱭᱟ ᱫᱷᱚᱱᱜᱟᱲᱟ ᱯᱩᱪᱨᱤ ᱛᱷᱟᱠᱟᱣ᱾ ᱦᱮᱸ ᱥᱮ ᱵᱟᱝ? ᱟᱨ ᱤᱱᱟᱹᱜ ᱟᱸᱴᱮ ᱫᱚᱢ ᱫᱟ? ᱵᱟᱢ ᱞᱟᱹᱭᱟ? ᱵᱟᱢ ᱞᱟᱹᱭᱟ ᱢᱚᱦᱟᱢᱟᱭᱟ ᱫᱷᱚᱱᱜᱟᱲᱟ? ᱟᱨ ᱥᱤᱵ, ᱟᱭ ᱥᱤᱵ, ᱟᱢᱮᱢ ᱞᱟᱹᱭᱟ ᱥᱮ ᱵᱟᱝ? ᱦᱮᱸ? ᱥᱤᱵ, ᱟᱢᱮᱢ ᱞᱟᱹᱭᱟ ᱥᱮ ᱵᱟᱝ? ᱥᱨᱤ ᱠᱨᱤᱥᱱᱚ ᱫᱳᱞ ᱡᱟᱛᱨᱟ? ᱟᱢ ᱞᱟᱹᱭᱟ ᱥᱮ ᱵᱟᱝ? ᱦᱮᱸ? ᱚᱠᱚᱭᱴᱟᱜ ᱯᱮ ᱞᱟᱹᱭᱟ? ᱢᱟᱥᱮ ᱞᱟᱹᱭ ᱯᱮ᱾ ᱩᱱᱤᱭᱟᱜ ᱧᱩᱛᱩᱢ ᱚᱠᱚᱭᱴᱟᱜ ᱯᱮ ᱞᱟᱹᱭᱟ? ᱦᱮᱸ? ᱚᱠᱚᱭ? ᱢᱟ ᱟᱨᱦᱚᱸ ᱨᱚᱲ ᱫᱟᱞᱤᱧ ᱛᱚᱵᱮ᱾ ᱢᱟᱫᱟ ᱵᱤᱞᱟ ᱨᱟᱵᱟ ᱢᱟ ᱥᱟᱫᱟ ᱞᱤ ᱨᱟᱵᱟ ᱢᱟᱢᱟ ᱨᱤ ᱵᱟᱵᱟ ᱞᱟ ᱨᱟᱵᱟ ᱢᱟ ᱥᱟᱞᱟ ᱨᱟᱵᱟ ᱢᱟᱢᱟ ᱫᱤ ᱨᱟᱠᱷᱟ ᱢᱟ ᱨᱟᱵᱟ ᱩᱨᱤ ᱠᱟ ᱢᱟᱢᱟ ᱨᱤ ᱵᱟ ᱢᱟ ᱥᱟ ᱨᱤ ᱵᱟ ᱢᱟᱢᱟ ᱨᱟᱵᱟ ᱢᱟ ᱥᱩᱨᱤ ᱵᱟ ᱵᱟᱵᱟ ᱨᱤ ᱵᱟ ᱢᱟ ᱥᱩ᱾ ᱩᱨᱟ ᱢᱟᱢᱟ ᱢᱟᱨᱤ ᱠᱟ ᱢᱟᱢᱟ ᱞᱤ ᱨᱟ ᱵᱟ ᱢᱟᱢᱟ ᱢᱟ ᱥᱚᱱᱫᱩᱨᱤ ᱠᱟ ᱢᱟᱢᱟ ᱨᱟ ᱵᱟ᱾ ᱢᱤᱫᱟ ᱨᱟ ᱵᱟ ᱢᱟ ᱥᱟᱨᱤ ᱵᱟ ᱢᱟᱢᱟ ᱨᱤ ᱠᱟ ᱢᱟᱢᱟ ᱨᱤ ᱵᱟ ᱢᱟᱢᱟ ᱨᱟ ᱵᱟ᱾ ᱩᱨᱤ ᱠᱟ ᱢᱟᱢᱟ ᱨᱟ ᱵᱟ ᱢᱟᱢᱟ ᱨᱟ ᱵᱟ ᱢᱟᱢᱟ ᱨᱤ ᱵᱟ ᱢᱟᱢᱟ ᱢᱟᱢᱟ ᱥᱟᱨᱤ ᱵᱟ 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 ᱨᱤ ᱵᱟ ᱢᱟᱢᱟ ᱨᱟ ᱵᱟ ᱢᱟ ᱥᱟᱨᱤ ᱵᱟ ᱢᱟᱢᱟ ᱨᱟ ᱵᱟ ᱢᱟᱢᱟ ᱢᱟ ᱨᱟ᱾ ᱩᱨᱤ ᱵᱟ ᱢᱟᱢᱟ ᱢᱟ ᱨᱤ ᱵᱟ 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 ᱨᱤ ᱵᱟ ᱢᱟᱢᱟ ᱨᱟ ᱵᱟ ᱢᱟ ᱥᱟᱨᱤ ᱵᱟ ᱢᱟᱢᱟ ᱞᱟ ᱨᱟ ᱵᱟ᱾ ᱩᱨᱤ ᱠᱟ ᱢᱟᱢᱟ ᱨᱟ ᱠᱟ ᱢᱟᱢᱟ ᱢᱟ ᱨᱟ ᱵᱟ ᱵᱟ ᱥᱩᱱᱫᱩᱨᱤ ᱠᱟ ᱵᱟ ᱵᱟ ᱨᱤ ᱵᱟ ᱢᱟ ᱨᱟ ᱵᱟ ᱵᱟ ᱥᱩᱨᱤ ᱵᱟ ᱢᱟᱢᱟ ᱨᱤ ᱵᱟ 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 ᱨᱤ ᱵᱤ ᱵᱤ ᱵᱟ ᱨᱟ ᱵᱟ ᱢᱟ ᱥᱩᱨᱟ ᱵᱟ ᱢᱟ ᱥᱩᱨᱤ ᱵᱟ ᱢᱟᱢᱟ ᱨᱤ ᱵᱟ᱾ ᱩᱨᱤ ᱠᱟ ᱢᱟᱢᱟ ᱨᱤ ᱵᱟ ᱢᱟ ᱥᱟᱨᱤ ᱵᱟ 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 ᱨᱤ ᱵᱟ ᱢᱟᱢᱟ ᱨᱤ ᱵᱟ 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 ᱨᱤ ᱵᱟ᱾ ᱩᱨᱤ ᱨᱟ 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 ᱥᱟᱨᱤ ᱨᱟ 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 ᱨᱮ ᱠᱷᱮ ᱨᱤ ᱠᱟ ᱨᱟ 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 ᱥᱩᱨᱤ ᱨᱟ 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 ᱠᱟ ᱢᱟ ᱨᱟ ᱵᱟ ᱥᱩᱨᱤ ᱵᱟ ᱵᱟ ᱞᱟ ᱨᱟ ᱵᱟ ᱥᱩ᱾ ᱩᱨᱟ ᱵᱟ ᱢᱟ ᱥᱟᱨᱤ ᱠᱟ ᱢᱟᱢᱟ ᱨᱟ ᱵᱟ ᱢᱟ ᱥᱟᱨᱤ ᱵᱟ ᱢᱟᱢᱟ ᱥᱟᱨᱤ ᱵᱟ᱾ ᱩᱨᱤ ᱨᱟ ᱨᱟ ᱵᱟ ᱵᱟ ᱢᱟ ᱥᱟᱨᱤ ᱵᱟ ᱢᱟᱢᱟ ᱢᱟ ᱨᱤ ᱠᱟ ᱵᱩᱨᱤ ᱵᱤ ᱵᱟ ᱵᱟ ᱨᱟ ᱵᱟ ᱥᱩᱨᱤ ᱵᱟ ᱢᱟᱢᱟ ᱨᱟ ᱵᱟ ᱵᱟ ᱥᱟᱨᱤ ᱵᱮ ᱱᱟ ᱨᱟ ᱵᱟ ᱵᱟ ᱥᱩᱨᱤ ᱵᱟ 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 ᱨᱤ ᱵᱟ ᱢᱟ ᱥᱩᱨᱤ ᱵᱟ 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 ᱨᱟ ᱵᱟ ᱵᱟ ᱥᱩᱨᱤ ᱵᱟ ᱢᱟᱢᱟ ᱨᱟ ᱵᱟ ᱵᱟ᱾ ᱳ ᱠᱟᱞᱟᱞᱟᱵᱟ ᱥᱤᱠᱟᱞᱟᱵᱟ᱾ ᱳ ᱨᱤᱠᱟᱨᱟᱵᱟ ᱥᱟᱱᱫᱟᱨᱟᱵᱟ ᱨᱟᱵᱟ ᱨᱟᱵᱟ᱾ ᱳ ᱨᱤᱠᱟᱨᱟᱵᱟ ᱥᱟᱱᱫᱟᱨᱟᱵᱟ ᱨᱟᱵᱟ ᱨᱟᱵᱟ᱾ ᱠᱟᱞᱟᱞᱟᱵᱟ ᱥᱤᱠᱟᱞᱟᱵᱟ᱾ ᱞᱟᱹᱭᱟᱢ ᱥᱮ ᱵᱟᱝ? ᱞᱟᱹᱭᱟᱢ ᱥᱮ ᱵᱟᱝ? ᱥᱨᱤ ᱠᱨᱤᱥᱱᱚ ᱫᱷᱚᱱᱜᱚᱲᱟ᱾ ᱢᱟ ᱢᱟᱭᱟ᱾ ᱥᱮᱸᱜᱮᱞ ᱨᱮᱫᱚ ᱪᱮᱫᱟᱜ ᱮᱢ ᱜᱟᱫᱮᱞ ᱠᱤᱫᱤᱧᱟ? ᱦᱮᱸ, ᱨᱤᱠᱟᱨᱟᱵᱟ ᱥᱟᱱᱫᱟᱨᱟᱵᱟ ᱨᱟᱵᱟ᱾ ᱞᱚᱜ ᱟᱢ, ᱞᱚᱜ ᱟᱢ᱾ ᱞᱚᱜ ᱠᱟᱱᱟ ᱢᱮᱱᱦᱚᱸ ᱵᱟᱢ ᱞᱟᱹᱭᱫᱟ? ᱳ ᱨᱤᱠᱟᱨᱟᱵᱟ ᱥᱟᱱᱫᱟᱨᱟᱵᱟ ᱨᱟᱵᱟ ᱨᱟᱵᱟ ᱨᱟᱵᱟ᱾ ᱳ ᱨᱤᱠᱟᱨᱟᱵᱟ ᱥᱟᱱᱫᱟᱨᱟᱵᱟ ᱨᱟᱵᱟ ᱨᱟᱵᱟ ᱨᱟᱵᱟ᱾ ᱳ ᱨᱤᱠᱟᱨᱟᱵᱟ ᱥᱟᱱᱫᱟᱨᱟᱵᱟ ᱨᱟᱵᱟ ᱨᱟᱵᱟ᱾ ᱳ ᱨᱤᱠᱟᱨᱟᱵᱟ ᱥᱟᱱᱫᱟᱨᱟᱵᱟ ᱨᱟᱵᱟ ᱨᱟᱵᱟ᱾ ᱠᱟᱞᱟᱞᱟᱵᱟ ᱥᱤᱠᱟᱞᱟᱵᱟ᱾ ᱳ ᱨᱤᱠᱟᱨᱟᱵᱟ ᱥᱟᱱᱫᱟᱨᱟᱵᱟ ᱨᱟᱵᱟ ᱨᱟᱵᱟ ᱨᱟᱵᱟ᱾ ᱚᱠᱚᱭᱟᱜ ᱥᱮᱸᱜᱮᱞ ᱛᱮᱢ ᱞᱚᱜ ᱠᱟᱱᱟ? ᱥᱚᱱᱚᱛ ᱡᱤᱣᱟᱜ ᱥᱮᱸᱜᱮᱞ ᱛᱮᱢ ᱞᱚᱜ ᱠᱟᱱᱟ? ᱤᱥᱚᱨ ᱵᱟᱵᱟ ᱢᱮᱱᱟᱭᱟ ᱟᱵᱮᱱ ᱥᱟᱶᱛᱮ᱾ ᱢᱤᱫ ᱫᱷᱟᱣ ᱵᱮᱱ ᱡᱚᱦᱟᱨ ᱞᱮᱠᱷᱟᱱ ᱞᱤᱧ᱾ ᱤᱥᱚᱨ ᱫᱚ ᱟᱹᱞᱤᱧ ᱞᱤᱧ ᱦᱩᱠᱩᱢᱮᱭᱟ ᱥᱮ ᱪᱮᱫ? ᱦᱮᱸ? ᱤᱥᱚᱨ ᱨᱮᱱ ᱜᱳᱞᱟᱢ ᱠᱟᱱᱟᱞᱤᱧ ᱟᱹᱞᱤᱧ᱾ ᱤᱥᱚᱨ ᱨᱮᱱ ᱜᱳᱞᱟᱢ ᱟᱹᱞᱤᱧ ᱠᱟᱱᱟᱞᱤᱧ᱾ ᱤᱥᱚᱨ ᱫᱚ ᱟᱹᱞᱤᱧ ᱨᱮᱱ ᱜᱳᱞᱟᱢ ᱫᱚᱭ ᱵᱟᱝ ᱠᱟᱱᱟ᱾ ᱳ ᱭᱤᱥᱩ ᱢᱚᱦᱤᱢᱟ, ᱫᱷᱚᱱᱭᱚᱵᱟᱫ᱾ ᱫᱷᱚᱱᱭᱚᱵᱟᱫ, ᱫᱷᱚᱱᱭᱚᱵᱟᱫ᱾ ᱳ ᱨᱤᱠᱟᱨᱟᱵᱟ ᱥᱟᱱᱫᱟᱨᱟᱵᱟ ᱨᱟᱵᱟ ᱨᱟᱵᱟ᱾ ᱢᱤᱨᱟᱵᱟ ᱢᱟᱢᱟ ᱨᱤᱵᱤ ᱢᱟᱢᱟ ᱨᱤᱵᱤ ᱵᱟᱵᱟ ᱨᱤᱵᱤ ᱵᱟᱵᱟ ᱵᱟᱨᱟᱵᱟ ᱢᱟᱥᱟ ᱨᱤᱵᱤ ᱵᱤᱵᱤ ᱨᱤᱵᱤ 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 ᱵᱟᱵᱟ ᱵᱟᱨᱟᱵᱟ ᱢᱟᱢᱟ ᱢᱟᱨᱤ ᱵᱟᱵᱟ ᱵᱟᱨᱤ ᱵᱟᱢᱟ ᱥᱩᱨᱤ ᱵᱟᱢᱟ ᱨᱤ ᱵᱟᱢᱟ ᱩᱨᱤ ᱵᱟᱢᱟ ᱥᱟᱨᱤ ᱵᱤᱵᱤ ᱨᱤᱵᱤ ᱨᱤ ᱠᱟᱢᱟ ᱢᱟᱨᱤ ᱵᱤᱵᱤ ᱨᱤᱵᱤ ᱨᱤᱵᱤ ᱨᱤ ᱠᱟᱢᱟ ᱢᱟᱢᱟ ᱨᱤ ᱵᱟ᱾ ᱵᱟᱢ ᱞᱟᱹᱭᱟ? ᱥᱨᱤ ᱠᱨᱤᱥᱱᱚ ᱫᱷᱚᱱᱜᱚᱲᱟ᱾ ᱢᱟᱢᱟᱭᱟ ᱫᱷᱚᱱᱜᱚᱲᱟ᱾ ᱤᱥᱚᱨ ᱵᱟᱵᱟ ᱜᱮ ᱟᱵᱮᱱ ᱴᱷᱮᱱ ᱢᱮᱱᱟᱭᱟ᱾ ᱟᱹᱞᱤᱧ ᱴᱷᱮᱱ ᱫᱚ ᱢᱮᱱᱟᱭ ᱜᱮᱭᱟ᱾ ᱪᱮᱫ ᱟᱫᱚ? ᱟᱫᱚ ᱞᱟᱹᱭᱟᱢ ᱥᱮ ᱵᱟᱢ ᱞᱟᱹᱭᱟ? ᱧᱩᱛᱩᱢ ᱞᱟᱹᱭ ᱢᱮ᱾ ᱩᱱᱤᱭᱟᱜ ᱞᱟᱹᱭ ᱢᱮ, 33 ᱠᱳᱴᱤ ᱫᱮᱵᱚᱛᱟ ᱨᱮᱱ ᱞᱟᱹᱴᱩᱭᱤᱡ ᱚᱠᱚᱭ ᱠᱟᱱᱟᱭ? ᱦᱮᱸ? ᱚᱠᱚᱭᱴᱟᱜ ᱠᱟᱱᱟᱭ? ᱵᱟᱹᱞᱤᱧ ᱛᱷᱤᱨᱚᱜᱼᱟ᱾ ᱨᱚᱲ ᱜᱮ ᱵᱟᱹᱞᱤᱧ ᱛᱷᱤᱨᱚᱜᱼᱟ᱾ ᱱᱚᱱ ᱥᱴᱚᱯ᱾ ᱚᱠᱚᱭᱴᱟᱜ ᱠᱟᱱᱟᱭ? ᱚᱠᱚᱭᱴᱟᱜ ᱠᱟᱱᱟᱭ? ᱚᱠᱚᱭᱴᱟᱜ ᱠᱟᱱᱟᱭ? ᱚᱠᱚᱭᱴᱟᱜ ᱠᱟᱱᱟᱭ? ᱚᱠᱚᱭᱴᱟᱜ ᱠᱟᱱᱟᱭ? ᱞᱟᱹᱭᱟᱢ ᱥᱮ ᱵᱟᱝ? ᱞᱟᱹᱭᱟᱯᱮ ᱥᱮ ᱵᱟᱝ? ᱚᱠᱚᱭ ᱯᱮ ᱞᱟᱹᱭᱟ? ᱟᱯᱮ ᱯᱮᱭᱟ ᱢᱩᱫᱽ ᱨᱮ ᱚᱠᱚᱭ ᱯᱮ ᱞᱟᱹᱭᱟ? ᱚᱠᱚᱭᱴᱟᱜ ᱞᱟᱹᱭᱟ? ᱚᱠᱚᱭᱴᱟᱜ ᱞᱟᱹᱭᱟ? ᱮᱢᱱᱮ ᱨᱮᱦᱚᱸ ᱥᱮᱢᱱᱮ ᱨᱮᱦᱚᱸ ᱥᱟᱹᱡᱟᱹᱭ ᱢᱮᱱᱟᱜ ᱛᱟᱯᱮ ᱜᱮᱭᱟ᱾ ᱞᱟᱹᱭ ᱛᱮᱜᱮ ᱦᱩᱭᱩᱜ᱾ ᱞᱟᱹᱭ ᱛᱮᱜᱮ ᱦᱩᱭᱩᱜ ᱛᱟᱯᱮᱭᱟ᱾ ᱜᱩᱡᱩᱜ ᱛᱮᱜᱮ ᱦᱩᱭᱩᱜ ᱛᱟᱯᱮᱭᱟ᱾ ᱚᱠᱚᱭ ᱯᱮ ᱞᱟᱹᱭᱟ ᱢᱟ? ᱤᱥᱚᱨ ᱵᱟᱵᱟ ᱢᱟ ᱥᱟᱹᱡᱟᱹᱭ ᱯᱮ ᱜᱮ᱾ ᱚᱠᱚᱭ ᱯᱮ ᱞᱟᱹᱭᱟ? ᱚᱠᱚᱭ ᱯᱮ ᱞᱟᱹᱭᱟ? ᱚᱠᱚᱭᱴᱟᱜ ᱞᱟᱹᱭᱟ? ᱦᱮᱸ? ᱚᱠᱚᱭᱴᱟᱜ ᱞᱟᱹᱭᱟ? ᱚᱠᱚᱭᱴᱟᱜ ᱞᱟᱹᱭᱟ? ᱚᱠᱚᱭᱴᱟᱜ ᱞᱟᱹᱭᱟ? ᱦᱮᱸ? ᱦᱮᱸ?